ᱱᱚᱣᱟ ᱜᱮ ᱩᱠᱷᱩᱲ ᱴᱟᱺᱰᱤ ᱛᱷᱟᱱ᱾ ᱟᱫᱚ ᱟᱛᱳ ᱚᱲᱟᱜ ᱨᱮᱢᱟ ᱡᱚᱛᱚ ᱦᱚᱲ ᱵᱚᱱ ᱧᱮᱞ ᱠᱟᱜ ᱜᱮ, ᱰᱷᱤᱝᱠᱤ ᱛᱟᱦᱮᱱ ᱛᱟᱵᱚᱱᱟ, ᱩᱠᱷᱩᱲ ᱛᱟᱦᱮᱱ ᱛᱟᱵᱚᱱᱟ, ᱟᱨ ᱵᱟᱠᱷᱟᱡ ᱡᱟᱱᱛᱤ ᱫᱷᱤᱨᱤ ᱛᱟᱦᱮᱱ ᱛᱟᱵᱚᱱᱟ᱾ ᱟᱫᱚ ᱰᱷᱤᱝᱠᱤ ᱠᱚᱫᱚ ᱵᱟᱹᱱᱩᱜᱼᱟ, ᱢᱮᱱᱠᱷᱟᱱ ᱱᱚᱣᱟ ᱫᱚ ᱩᱠᱷᱩᱲ ᱴᱟᱺᱰᱤ ᱠᱟᱱᱟ᱾ ᱟᱨ ᱱᱚᱣᱟ ᱪᱟᱹᱴᱟᱹᱱᱤ ᱡᱚᱠᱷᱚᱱ ᱫᱟᱬᱟ ᱦᱩᱭᱩᱜ ᱠᱟᱱᱟ, ᱱᱚᱣᱟ ᱨᱮ ᱟᱹᱰᱤ ᱤᱢᱯᱚᱨᱴᱮᱱᱴ ᱢᱟᱱᱮ ᱡᱟᱭᱜᱟ ᱠᱟᱱᱟ, ᱟᱹᱰᱤ ᱜᱮ ᱢᱚᱦᱚᱛᱛᱚ ᱡᱟᱭᱜᱟ ᱠᱟᱱᱟ᱾ ᱟᱫᱚ ᱱᱚᱰᱮ ᱫᱚ ᱮᱥᱮ ᱚᱞ ᱢᱮᱱᱟᱜᱼᱟ, ᱵᱟᱨᱚᱱ ᱜᱮᱭᱟ ᱵᱚᱞᱚᱜ ᱫᱚ᱾ ᱟᱫᱚ ᱱᱚᱣᱟ ᱤᱭᱟᱹᱛᱮ ᱱᱚᱣᱟ ᱠᱚ ᱫᱷᱤᱨᱮ ᱫᱷᱤᱨᱮ ᱪᱟᱵᱟ ᱤᱫᱤᱜ ᱠᱟᱱᱟ᱾ ᱪᱤᱠᱟᱹᱛᱮ ᱦᱟᱡᱟᱨ ᱞᱟᱠᱷ ᱞᱟᱠᱷ ᱵᱚᱪᱷᱚᱨ ᱱᱚᱣᱟ ᱦᱩᱭᱱᱟ ᱚᱱᱠᱟ᱾ ᱟᱫᱚ ᱵᱟᱝᱢᱟ ᱟᱵᱚ ᱥᱟᱶᱛᱟ ᱡᱚᱠᱷᱚᱱ ᱱᱚᱰᱮ ᱞᱩᱜᱩ ᱵᱟᱵᱟ ᱥᱟᱶ ᱱᱚᱣᱟ ᱫᱚᱨᱵᱟᱨ ᱪᱟᱹᱴᱟᱹᱱᱤ ᱨᱮ ᱥᱚᱝᱵᱤᱫᱷᱟᱱ ᱵᱚᱱ ᱛᱚᱞᱮᱫ ᱛᱟᱦᱮᱱᱟ, ᱥᱟᱶᱛᱟ ᱨᱮᱱᱟᱜ ᱞᱟᱠ ᱞᱮᱠ, ᱟᱹᱨᱤᱪᱟᱹᱞᱤ, ᱫᱷᱚᱨᱚᱢ, ᱥᱚᱝᱥᱠᱨᱤᱛᱤ ᱵᱚᱱ ᱛᱚᱞᱮᱫ ᱛᱟᱦᱮᱱᱟ᱾ ᱟᱫᱚ ᱱᱚᱣᱟ ᱡᱟᱭᱜᱟ ᱨᱮᱜᱮ, ᱱᱚᱣᱟ ᱴᱟᱺᱰᱤ ᱨᱮᱜᱮ ᱦᱩᱲᱩᱝ ᱠᱟᱛᱮᱱ ᱪᱟᱣᱞᱮ ᱞᱮᱫᱟ ᱠᱚ ᱦᱩᱲᱩ ᱠᱷᱚᱡ, ᱟᱨ ᱱᱚᱰᱮ ᱜᱮ 12 ᱵᱚᱪᱷᱚᱨ ᱫᱤᱱ ᱠᱚ ᱡᱚᱢ ᱠᱟᱛᱮ ᱠᱚ ᱛᱟᱦᱮᱸ ᱞᱮᱱᱟ, ᱟᱨ ᱚᱱᱠᱟ ᱠᱟᱛᱮᱱ ᱟᱵᱚᱣᱟᱜ ᱥᱚᱢᱟᱡᱽ ᱠᱚ ᱜᱚᱲᱦᱚᱱ ᱞᱮᱫᱟ᱾ ᱱᱚᱜᱼᱚᱭ ᱱᱤᱛᱚᱜ ᱡᱟᱦᱟᱸ ᱵᱚᱱ ᱧᱮᱞ ᱫᱟᱵᱚᱱ, ᱱᱚᱣᱟ ᱜᱮ ᱦᱩᱭᱩᱜ ᱠᱟᱱᱟ ᱩᱠᱩᱲ ᱠᱟᱺᱰᱤ᱾ ᱟᱫᱚ ᱚᱱᱟ ᱥᱟᱶ ᱥᱟᱶᱛᱮ ᱱᱚᱜᱼᱚᱭ ᱵᱚᱱ ᱧᱮᱞ ᱫᱟᱲᱮᱭᱟᱜᱼᱟ, ᱱᱤᱛᱚᱜ ᱫᱚ ᱡᱮᱦᱮᱛᱩ ᱚᱱᱟ ᱠᱚ ᱵᱟᱹᱱᱩᱜᱼᱟ, ᱦᱟᱴᱟᱜ ᱠᱚ ᱫᱚᱦᱚ ᱠᱟᱫᱟ ᱠᱚ᱾ ᱦᱟᱴᱟᱜ ᱨᱮ ᱱᱚᱜᱼᱚᱭ ᱠᱤᱪᱷᱩ ᱟᱵᱚᱣᱟᱜ ᱦᱩᱲᱩ ᱡᱟᱦᱟᱸ ᱫᱚ ᱫᱚᱨᱠᱟᱨᱚᱜᱼᱟ, ᱚᱱᱟ ᱦᱩᱲᱩ ᱠᱚᱦᱚᱸ ᱵᱚᱱ ᱧᱮᱞ ᱫᱟᱲᱮᱭᱟᱜᱼᱟ ᱵᱚᱱ ᱱᱚᱰᱮ᱾ ᱚᱱᱟ ᱠᱚᱦᱚᱸ ᱟᱹᱰᱤ ᱱᱟᱯᱟᱭ ᱛᱮᱠᱚ ᱫᱚᱦᱚ ᱠᱟᱫᱟ ᱠᱚ, ᱡᱟᱛᱮ ᱫᱮᱥ ᱫᱤᱥᱚᱢ ᱨᱮᱱ ᱦᱚᱲ ᱠᱚ ᱵᱩᱡᱽ ᱫᱟᱲᱮᱭᱟᱜ ᱢᱟᱵᱚᱱ ᱢᱮᱱᱛᱮ ᱡᱮ ᱱᱚᱰᱮ ᱱᱚᱝᱠᱟ ᱥᱟᱹᱨᱤᱜᱮ ᱞᱩᱦᱩᱜ ᱦᱩᱭᱩᱜ ᱠᱟᱱ ᱛᱟᱦᱮᱸᱫ, ᱟᱨ ᱚᱱᱟ ᱯᱚᱨᱮ ᱜᱮ ᱚᱱᱟ ᱠᱚᱫᱚ ᱡᱚᱢ ᱞᱟᱹᱜᱤᱫ ᱵᱮᱵᱚᱥᱛᱷᱟᱭᱮᱫ ᱛᱟᱦᱮᱸᱫ ᱵᱚᱱ᱾ ᱱᱚᱜᱼᱚᱭ ᱱᱚᱰᱮ ᱦᱚᱸ ᱱᱚᱜᱼᱚᱭ ᱪᱤᱛᱟᱹᱨ ᱛᱮᱦᱚᱸ ᱠᱤᱪᱷᱩ ᱫᱚ ᱫᱚᱦᱚ ᱦᱩᱭ ᱠᱟᱱᱟ, ᱪᱮᱫᱟᱜ ᱥᱮ ᱱᱤᱛᱚᱜ ᱫᱚ ᱟᱭᱢᱟ ᱠᱚᱜᱮ ᱪᱟᱵᱟ ᱦᱮᱡ ᱟᱠᱟᱱᱟ, ᱚᱝᱥᱚ ᱵᱤᱥᱮᱥ ᱞᱮᱠᱟ ᱢᱮᱱᱟᱜᱼᱟ᱾ ᱛᱚ ᱡᱟᱦᱟᱸ ᱛᱤᱱᱟᱹᱜ ᱜᱮ ᱢᱮᱱᱟᱜᱼᱟ, ᱟᱹᱰᱤ ᱡᱚᱜᱟᱣ ᱡᱚᱛᱚᱱ ᱛᱮ ᱢᱮᱱᱟᱜᱼᱟ᱾ ᱟᱫᱚ ᱱᱚᱣᱟ ᱵᱚᱱ ᱡᱚᱜᱟᱣ ᱡᱚᱛᱚᱱ ᱫᱚᱦᱚᱭ ᱢᱟᱵᱚᱱ᱾ ᱪᱤᱠᱟᱹᱛᱮ ᱡᱟᱦᱟᱸ ᱦᱟᱯᱲᱟᱢ ᱠᱚᱣᱟᱜ ᱡᱤᱱᱤᱥ, ᱢᱟᱱᱮ ᱥᱟᱨᱮᱡ ᱢᱮᱱᱟᱜᱼᱟ, ᱚᱱᱟ ᱫᱚ ᱱᱚᱜᱼᱚᱭ ᱱᱤᱭᱟᱹ ᱜᱮ ᱢᱮᱱᱟᱜᱼᱟ᱾ ᱟᱨ ᱱᱤᱭᱟᱹ ᱦᱚᱸ ᱵᱟᱵᱚᱱ ᱪᱷᱮᱲᱪᱷᱟᱲ ᱢᱟ, ᱟᱹᱰᱤ ᱜᱮ ᱥᱮᱵᱷ ᱠᱟᱛᱮ ᱱᱚᱣᱟ ᱡᱤᱱᱤᱥ ᱵᱚᱱ ᱫᱚᱦᱚᱭ ᱢᱟ᱾ ᱪᱤᱠᱟᱹᱛᱮ ᱱᱤᱭᱟᱹ ᱠᱚᱦᱚᱸ ᱵᱚᱱ ᱡᱩᱫᱤ ᱡᱟᱦᱟᱸ ᱞᱮᱠᱟᱛᱮ ᱨᱟᱹᱯᱩᱫᱚᱜᱼᱟ, ᱪᱟᱵᱟᱜᱼᱟ, ᱛᱟᱦᱚᱞᱮ ᱟᱨ ᱪᱮᱫ ᱜᱮ ᱧᱮᱞ ᱞᱮᱠᱟᱱ ᱡᱤᱱᱤᱥ ᱫᱚ ᱵᱟᱝ ᱥᱟᱨᱮᱡᱚᱜᱼᱟ᱾ ᱚᱱᱟᱛᱮ ᱱᱚᱣᱟ ᱫᱚ ᱯᱩᱨᱟᱹ ᱜᱮ ᱥᱮᱯᱷ ᱡᱳᱱ ᱮᱨᱤᱭᱟ ᱠᱟᱱᱟ᱾ ᱟᱨ ᱢᱟᱱᱟ ᱜᱮᱭᱟ ᱱᱚᱣᱟ ᱠᱚᱨᱮ ᱠᱚᱢ ᱥᱮ ᱠᱚᱢ ᱜᱟᱱᱫᱟᱹᱜᱤ ᱥᱮ ᱯᱞᱟᱥᱴᱤᱠ ᱥᱮ ᱚᱱᱠᱟᱱᱟᱜ ᱡᱟᱦᱟᱱᱟᱜ ᱡᱤᱱᱤᱥ ᱛᱮ ᱵᱟᱵᱚᱱ ᱜᱟᱱᱫᱟᱭ ᱢᱟ᱾ ᱪᱤᱠᱟᱹᱛᱮ ᱟᱵᱚᱣᱟᱜ ᱜᱟᱲ ᱠᱟᱱᱟ, ᱟᱵᱚᱣᱟᱜ ᱫᱷᱚᱨᱚᱢ ᱡᱟᱭᱜᱟ ᱠᱟᱱᱟ᱾ ᱟᱫᱚ ᱟᱵᱚ ᱡᱟᱦᱟᱸ ᱛᱤᱱᱟᱹᱜ ᱫᱤᱥᱚᱢ ᱫᱩᱱᱤᱭᱟᱹ ᱠᱷᱚᱱ ᱦᱚᱲ ᱵᱚᱱ ᱦᱤᱡᱩᱜ, ᱮᱥᱮ ᱰᱮᱞᱤ ᱢᱟᱵᱚᱱ ᱦᱤᱡᱩᱜ ᱠᱟᱱ ᱜᱮ, ᱢᱮᱱᱠᱷᱟᱱ ᱥᱚᱨᱦᱟᱭ ᱠᱩᱱᱟᱹᱢᱤ ᱨᱮ ᱡᱚᱠᱷᱚᱱ ᱵᱚᱱ ᱦᱤᱡᱩᱜ, ᱱᱚᱣᱟ ᱯᱩᱨᱟᱹ ᱮᱨᱤᱭᱟ ᱜᱮ ᱠᱚᱢ ᱥᱮ ᱠᱚᱢ ᱵᱟᱵᱚᱱ ᱱᱚᱝᱨᱟᱭ ᱢᱟ, ᱵᱟᱵᱚᱱ ᱜᱟᱱᱫᱟᱭ ᱢᱟ᱾ ᱮᱠᱫᱚᱢ ᱥᱟᱹᱨᱤ ᱠᱟᱛᱷᱟ ᱠᱟᱱ ᱜᱮᱭᱟ ᱱᱚᱣᱟ ᱫᱚ᱾ ᱡᱮ ᱟᱵᱚ ᱥᱚᱨᱦᱟᱭ ᱠᱩᱱᱟᱹᱢᱤ ᱨᱮ ᱱᱩᱱᱟᱹᱜ ᱜᱟᱱ ᱦᱚᱲ ᱵᱚᱱ ᱦᱤᱡᱩᱜᱼᱟ ᱥᱮ, ᱱᱚᱰᱮ ᱛᱤᱸᱜᱩ ᱨᱮᱭᱟᱜ ᱡᱟᱭᱜᱟ ᱦᱚᱸ ᱵᱟᱝ ᱛᱟᱦᱮᱱᱟ, ᱫᱩᱲᱩᱵ ᱫᱚ ᱟᱹᱰᱤ ᱢᱟᱨᱟᱝ ᱠᱟᱛᱷᱟ ᱠᱟᱱᱟ᱾ ᱢᱮᱱᱠᱷᱟᱱ ᱱᱤᱭᱟᱹ ᱫᱚ ᱞᱟᱹᱭ ᱦᱩᱭᱩᱜ ᱠᱟᱱᱟ ᱵᱟᱨ ᱵᱟᱨ ᱡᱮ ᱟᱵᱚ ᱡᱟᱦᱟᱸ ᱞᱮᱠᱟ ᱛᱮᱜᱮ ᱱᱚᱣᱟ ᱠᱚ ᱡᱟᱭᱜᱟ ᱵᱚᱱ ᱥᱮᱵᱷ ᱟᱵᱚᱱ, ᱫᱚᱦᱚᱭᱟᱵᱚᱱ ᱱᱟᱭᱛᱮ ᱱᱟᱯᱟᱭ ᱛᱮ, ᱡᱟᱛᱮ ᱟᱵᱚ ᱢᱟᱛᱚ ᱵᱚᱱ ᱧᱮᱞ ᱧᱟᱢ ᱮᱫᱟ ᱵᱚᱱ ᱱᱤᱛᱚᱜ, ᱟᱵᱚ ᱯᱚᱨᱮ ᱦᱟᱸᱜ ᱡᱟᱦᱟᱸᱭ ᱟᱵᱚᱨᱮᱱ ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ ᱥᱮ ᱟᱵᱚ ᱯᱚᱨᱮ ᱨᱮᱱ ᱡᱟᱦᱟᱸᱭ ᱠᱚ ᱢᱮᱱᱟᱜ ᱠᱚᱣᱟ, ᱩᱱᱠᱩ ᱵᱟᱝᱠᱚ ᱧᱮᱞ ᱧᱟᱢᱟᱠᱚ, ᱩᱱᱠᱩ ᱦᱚᱸ ᱧᱮᱞ ᱞᱟᱹᱜᱤᱫ ᱠᱤᱪᱷᱩ ᱡᱤᱱᱤᱥ ᱫᱚᱦᱚ ᱠᱟᱛᱟ ᱵᱚᱱ ᱦᱩᱭᱩᱜᱼᱟ᱾ ᱟᱨ ᱱᱚᱣᱟ ᱠᱚᱜᱮ ᱥᱟᱹᱨᱤ ᱠᱟᱛᱷᱟ ᱠᱟᱱᱟ᱾ ᱡᱩᱫᱤ ᱟᱵᱚ ᱵᱚᱱ ᱞᱟᱹᱭᱟᱵᱚᱱ, ᱟᱹᱰᱤ ᱦᱚᱲᱟᱜ ᱢᱚᱱᱮᱨᱮ ᱯᱨᱚᱥᱱᱚ ᱢᱮᱱᱟᱜᱼᱟ ᱡᱮ ᱢᱮᱱᱛᱮ, ᱥᱟᱹᱨᱤᱜᱮ ᱱᱚᱣᱟ ᱠᱚ ᱜᱷᱚᱴᱚᱱᱟ ᱜᱷᱚᱴᱟᱣ ᱞᱮᱱᱟ? ᱟᱨ ᱵᱚᱱ ᱞᱟᱹᱭᱟᱵᱚᱱ ᱥᱟᱹᱨᱤᱜᱮ ᱜᱷᱚᱴᱟᱣ ᱞᱮᱱ ᱠᱷᱟᱹᱛᱤᱨ ᱛᱮᱜᱮ ᱛᱚ ᱛᱤᱦᱤᱧ ᱱᱚᱣᱟ ᱠᱚ ᱱᱤᱫᱚᱨᱥᱚᱱ ᱫᱚ ᱢᱮᱱᱟᱜᱼᱟ᱾ ᱱᱚᱣᱟ ᱠᱚᱫᱚ ᱛᱚ ᱟᱨ ᱦᱚᱲ ᱛᱚ ᱵᱟᱭ ᱡᱩᱛ ᱟᱠᱟᱫᱟ ᱩᱱ ᱥᱚᱢᱚᱭ᱾ ᱦᱮᱸ, ᱡᱩᱛ ᱞᱮᱫᱟ ᱵᱚᱱ ᱠᱷᱮᱨᱣᱟᱞ ᱠᱚᱜᱮ, ᱩᱱ ᱥᱚᱢᱚᱭ ᱵᱚᱱ ᱡᱩᱛ ᱞᱮᱫᱟ ᱵᱚᱱ, ᱟᱨ ᱛᱤᱦᱤᱧ ᱦᱚᱸ ᱢᱮᱱᱟᱜ ᱜᱮᱭᱟ᱾ ᱵᱟᱠᱷᱟᱡ ᱛᱤᱦᱤᱧ ᱫᱤᱱ, ᱛᱤᱦᱤᱧ ᱡᱟᱦᱟᱸ ᱱᱤᱛᱚᱜ ᱫᱤᱱ ᱠᱟᱞ ᱠᱟᱱᱟ, ᱱᱚᱣᱟ ᱥᱚᱢᱚᱭ ᱨᱮ ᱦᱮᱡ ᱠᱟᱛᱮ ᱱᱚᱰᱮ ᱠᱤ ᱟᱵᱚ ᱡᱟᱦᱟᱱᱟᱜ ᱵᱚᱱ ᱱᱚᱝᱠᱟᱱᱟᱜ ᱵᱚᱱ ᱠᱚᱨᱟᱣ ᱟᱵᱚᱱ? ᱵᱟᱝ᱾ ᱛᱚ ᱱᱚᱣᱟ ᱯᱨᱚᱢᱟᱱ, ᱡᱟᱦᱟᱸ ᱟᱵᱚ ᱵᱚᱱ ᱞᱟᱹᱭ ᱫᱟᱲᱮᱭᱟᱜᱼᱟ ᱵᱚᱱ, ᱞᱟᱭᱤᱵᱷ ᱯᱨᱚᱢᱟᱱ ᱠᱟᱱᱟ ᱡᱮ ᱢᱮᱱᱛᱮ ᱟᱵᱚᱣᱟᱜ ᱱᱚᱰᱮ ᱫᱷᱚᱨᱚᱢ ᱜᱟᱲ ᱠᱟᱱᱟ᱾ ᱫᱷᱚᱨᱚᱢ ᱜᱟᱲ ᱨᱮ ᱟᱵᱚ ᱟᱭᱢᱟ ᱠᱤᱪᱷᱩ ᱜᱮ ᱩᱱ ᱥᱚᱢᱚᱭ ᱞᱟᱡ ᱫᱟᱠᱟ ᱪᱟᱞᱟᱣ ᱞᱟᱹᱜᱤᱫ ᱠᱟᱹᱢᱤ ᱠᱟᱹᱥᱱᱤ ᱠᱚ ᱱᱚᱣᱟ ᱫᱷᱚᱨᱚᱢ ᱜᱟᱲ ᱨᱮ ᱦᱩᱭᱩᱜ ᱠᱟᱱ ᱛᱟᱦᱮᱸᱫ᱾ ᱡᱟᱦᱟᱸ ᱞᱮᱠᱟ ᱢᱤᱫ ᱡᱟᱭᱜᱟ ᱨᱮᱵᱚᱱ ᱧᱮᱞ ᱠᱮᱫᱟ ᱵᱚᱱ, ᱚᱱᱟ ᱫᱚ ᱢᱤᱫ ᱡᱟᱭᱜᱟ ᱨᱮ ᱟᱭᱢᱟ ᱜᱚᱴᱮᱡ ᱛᱟᱦᱮᱸ ᱠᱟᱱ ᱠᱷᱟᱹᱛᱤᱨ ᱛᱮ ᱩᱠᱷᱩᱲ ᱠᱟᱺᱰᱤ᱾ ᱚᱱᱟ ᱠᱚ ᱚᱸᱰᱮ ᱫᱚᱠᱚ ᱫᱚᱦᱚ ᱟᱠᱟᱫᱟ ᱠᱚ ᱢᱚᱸᱡᱽ ᱛᱮ, ᱡᱟᱛᱮ ᱦᱚᱲ ᱚᱱᱟ ᱠᱚ ᱧᱮᱞ ᱫᱟᱲᱮᱭᱟᱜ ᱢᱟᱠᱚ, ᱟᱨ ᱨᱚᱝ ᱠᱟᱛᱮᱫ ᱦᱚᱸ ᱫᱚᱦᱚ ᱦᱩᱭ ᱠᱟᱱᱟ᱾ ᱢᱮᱱᱠᱷᱟᱱ ᱡᱩᱫᱤ ᱵᱚᱱ ᱞᱟᱹᱭᱟᱵᱚᱱ ᱩᱱ ᱥᱚᱢᱚᱭ ᱨᱮᱭᱟᱜ ᱠᱟᱛᱷᱟ, ᱛᱟᱦᱚᱞᱮ ᱠᱷᱟᱡ ᱱᱚᱣᱟ ᱡᱟᱦᱟᱸ ᱫᱚᱨᱵᱟᱨ ᱪᱟᱹᱴᱟᱹᱱᱤ ᱠᱟᱱ ᱛᱟᱵᱚᱱᱟ, ᱱᱩᱱᱟᱹᱜ ᱢᱟᱨᱟᱝ ᱫᱚᱨᱵᱟᱨ ᱪᱟᱹᱴᱟᱹᱱᱤ, ᱫᱚᱨᱵᱟᱨ ᱪᱟᱹᱴᱟᱹᱱᱤ ᱨᱮ ᱟᱭᱢᱟ ᱡᱟᱭᱜᱟ ᱨᱮᱜᱮ ᱚᱱᱠᱟ ᱢᱮᱱᱟᱜᱼᱟ᱾ ᱱᱚᱜᱼᱚᱭ ᱱᱚᱰᱮ ᱦᱚᱸᱵᱚᱱ ᱧᱮᱞ ᱧᱟᱢ ᱫᱟᱲᱮᱭᱟᱜ ᱠᱟᱱᱟ ᱵᱚᱱ ᱱᱚᱰᱮ, ᱦᱳᱭ᱾ ᱚᱱᱟ ᱯᱚᱨᱮ ᱡᱩᱫᱤ ᱵᱚᱱ ᱞᱟᱹᱭᱟᱵᱚᱱ, ᱱᱚᱰᱮ ᱦᱚᱸᱵᱚᱱ ᱧᱮᱞ ᱧᱟᱢ ᱫᱟᱲᱮᱭᱟᱜ ᱠᱟᱱᱟ, ᱱᱚᱰᱮ ᱦᱚᱸ᱾ ᱛᱚ ᱱᱚᱣᱟ ᱡᱮ ᱡᱟᱦᱟᱸ ᱡᱟᱭᱜᱟ ᱨᱮᱫᱚ ᱱᱤᱛᱚᱜ ᱫᱚ ᱪᱤᱱᱦᱟᱹ ᱠᱟᱛᱮᱫ ᱵᱚᱱ ᱫᱚᱦᱚ ᱟᱠᱟᱫᱟ, ᱚᱱᱟ ᱡᱟᱭᱜᱟ ᱢᱚᱛᱚ ᱨᱮᱜᱮ ᱛᱟᱦᱮᱸ ᱠᱟᱱᱟ, ᱚᱱᱠᱟ ᱫᱚ ᱵᱟᱝ᱾ ᱱᱚᱰᱮ ᱜᱚᱴᱟ ᱜᱮ ᱚᱱᱠᱟ ᱢᱮᱱᱟᱜᱼᱟ᱾ ᱪᱮᱫᱟᱜ ᱥᱮ ᱩᱱ ᱥᱚᱢᱚᱭ ᱩᱱᱟᱹᱜ ᱜᱟᱱ ᱦᱚᱲ, ᱩᱱᱟᱹᱜ ᱜᱟᱱ ᱦᱚᱲ ᱞᱟᱹᱜᱤᱫ ᱡᱚᱢ ᱧᱩ ᱨᱮᱭᱟᱜ ᱫᱚᱨᱠᱟᱨ ᱛᱟᱦᱮᱸ ᱠᱟᱱᱟ᱾ ᱛᱚ ᱱᱚᱰᱮ ᱠᱷᱚᱱᱟᱜ ᱵᱤᱪᱟᱹᱨ ᱟᱪᱟᱨ ᱞᱟᱹᱜᱤᱫ ᱟᱵᱚ ᱱᱚᱰᱮ ᱠᱷᱚᱱᱟᱜ ᱵᱟᱵᱚᱱ ᱦᱮᱞᱟᱜ ᱠᱟᱱ ᱛᱟᱦᱮᱸᱫ ᱡᱟᱦᱟᱸ ᱥᱮᱫ, ᱟᱨ ᱱᱚᱰᱮ ᱜᱮ ᱚᱱᱟ ᱠᱚ ᱠᱚᱨᱟᱣ ᱦᱩᱭᱩᱜ ᱠᱟᱱ ᱛᱟᱦᱮᱸᱫ᱾ ᱚᱱᱟ ᱦᱚᱛᱮᱡ ᱛᱮ ᱦᱩᱲᱩᱝ ᱠᱟᱛᱮᱫ ᱱᱚᱰᱮ ᱠᱷᱚᱡ ᱟᱵᱚ ᱚᱱᱟ ᱡᱚᱢ ᱠᱚ ᱞᱟᱹᱜᱤᱫ ᱵᱚᱱ ᱵᱮᱵᱚᱥᱛᱷᱟᱭᱮᱫ ᱛᱟᱦᱮᱸᱫ ᱵᱚᱱ᱾ ᱱᱚᱣᱟ ᱯᱩᱨᱟᱹ ᱪᱟᱹᱴᱟᱹᱱᱤ ᱜᱮ, ᱡᱟᱦᱟᱸ ᱫᱚᱨᱵᱟᱨ ᱪᱟᱹᱴᱟᱹᱱᱤ ᱠᱟᱱ ᱛᱟᱵᱚᱱᱟ, ᱚᱱᱟ ᱤᱭᱟᱹ ᱛᱮᱜᱮ ᱫᱚᱨᱵᱟᱨ ᱫᱚ ᱠᱟᱛᱷᱟ ᱫᱚ ᱦᱟᱯᱲᱟᱢ ᱠᱚ ᱟᱹᱰᱤ ᱡᱟᱦᱟᱸᱭ ᱜᱮᱠᱚ ᱛᱟᱦᱮᱸ ᱞᱮᱱ ᱛᱟᱵᱚᱱ ᱩᱱ ᱥᱚᱢᱚᱭ, ᱩᱱᱠᱩ ᱱᱚᱰᱮ ᱜᱮ ᱫᱩᱲᱩᱵ ᱠᱟᱛᱮᱫ ᱠᱚ ᱤᱪᱟᱹᱨ ᱵᱤᱪᱟᱹᱨ ᱞᱮᱫᱟ, ᱥᱟᱶᱛᱟ ᱠᱚ ᱛᱚᱞ ᱞᱮᱫᱟ, ᱟᱵᱚᱣᱟᱜ ᱥᱚᱝᱵᱤᱫᱷᱟᱱ ᱠᱚ ᱵᱮᱱᱟᱣ ᱞᱮᱫᱟ᱾ ᱟᱫᱚ ᱡᱟᱦᱟᱸ ᱧᱮᱞᱚᱜ ᱠᱟᱱᱟ, ᱫᱟᱬᱟ ᱠᱟᱛᱮᱫ ᱡᱟᱦᱟᱸ ᱟᱹᱪᱩᱨ ᱧᱮᱞ ᱠᱟᱛᱮᱫ ᱵᱩᱡᱷᱟᱹᱜ ᱠᱟᱱᱟ ᱡᱮ ᱵᱚᱞᱮ ᱱᱚᱣᱟ ᱡᱟᱭᱜᱟ ᱨᱮ ᱥᱚᱢᱵᱷᱚᱵ ᱢᱮᱱᱟᱜᱼᱟ, ᱟᱨ ᱱᱚᱣᱟ ᱡᱟᱭᱜᱟ ᱨᱮ ᱦᱟᱡᱟᱨ ᱦᱟᱡᱟᱨ ᱦᱚᱲ ᱥᱟᱦᱚᱵ ᱨᱮᱱᱟᱜ ᱦᱚᱸ ᱡᱟᱭᱜᱟ ᱢᱮᱱᱟᱜᱼᱟ, ᱟᱨ ᱫᱩᱲᱩᱵ ᱠᱟᱛᱮ ᱱᱚᱣᱟ ᱵᱤᱪᱟᱹᱨ ᱨᱮᱱᱟᱜ ᱦᱚᱸ ᱡᱟᱭᱜᱟ ᱠᱟᱱ ᱞᱮᱠᱟ ᱜᱮ ᱵᱩᱡᱷᱟᱹᱜ ᱠᱟᱱᱟ᱾ ᱡᱟᱦᱟᱸ ᱱᱚᱣᱟ ᱞᱩᱜᱩ ᱵᱩᱨᱩ ᱠᱟᱱᱟ, ᱚᱱᱟ ᱮᱠᱫᱚᱢ ᱞᱟᱛᱟᱨ ᱫᱷᱟᱥᱱᱟ ᱨᱮ ᱢᱮᱱᱟᱜᱼᱟ, ᱟᱨ ᱞᱟᱛᱟᱨ ᱯᱟᱦᱴᱟ ᱨᱮ ᱥᱤᱛᱟᱹ ᱱᱟᱞᱟ ᱟᱹᱛᱩ ᱟᱠᱟᱱᱟ᱾ ᱟᱫᱚ ᱧᱩ ᱞᱟᱹᱜᱤᱫ ᱫᱟᱜ ᱟᱨ ᱪᱟᱥ ᱞᱟᱹᱜᱤᱫ ᱢᱟ ᱱᱚᱣᱟ ᱠᱚᱨᱮ ᱜᱚᱴᱟ ᱜᱮ ᱜᱚᱰᱟ, ᱠᱷᱮᱛ ᱟᱨ ᱵᱟᱲᱜᱮ, ᱟᱨ ᱚᱱᱟ ᱥᱟᱶᱛᱮ ᱱᱚᱣᱟ ᱪᱟᱹᱴᱟᱹᱱᱤ ᱨᱮ ᱱᱚᱜᱼᱚ ᱱᱚᱝᱠᱟ ᱩᱠᱷᱩᱲ ᱠᱟᱺᱰᱤ᱾ ᱟᱫᱚ ᱯᱩᱨᱟᱹ ᱜᱮ ᱯᱨᱚᱢᱟᱱᱚᱜ ᱠᱟᱱᱟ, ᱯᱩᱨᱩᱵᱚᱜ ᱠᱟᱱᱟ, ᱧᱮᱞᱛᱮ ᱯᱟᱹᱛᱭᱟᱹᱣ ᱠᱟᱱᱟ, ᱟᱨ ᱥᱟᱹᱨᱤ ᱜᱮ ᱠᱟᱱᱟ, ᱟᱵᱚ ᱯᱟᱹᱛᱭᱟᱹᱣ ᱦᱚᱸ ᱞᱮᱠ ᱠᱟᱱ ᱜᱮᱭᱟ ᱡᱮ ᱱᱚᱝᱠᱟ ᱛᱟᱦᱮᱸ ᱞᱮᱱ ᱛᱟᱵᱚᱱᱟ ᱟᱵᱚᱣᱟᱜ ᱥᱚᱢᱟᱡᱽ ᱩᱱ ᱥᱚᱢᱚᱭ, ᱟᱨ ᱚᱱᱟ ᱠᱷᱟᱹᱛᱤᱨ ᱛᱮ ᱱᱚᱝᱠᱟ᱾ ᱟᱨ ᱱᱚᱣᱟ ᱡᱟᱦᱟᱸ ᱫᱩᱲᱩᱵ ᱜᱮᱞᱟᱨᱤ ᱥᱤᱥᱴᱮᱢ, ᱢᱟᱱᱮ ᱞᱟᱛᱟᱨ ᱠᱷᱚᱱ ᱪᱮᱛᱟᱱ, ᱟᱫᱚ ᱦᱟᱸᱰᱮ ᱠᱷᱚᱱ ᱢᱤᱫᱴᱮᱱ ᱦᱚᱲ ᱡᱩᱫᱤ ᱢᱟᱱᱮ ᱢᱮᱱ ᱦᱚᱲ ᱫᱩᱲᱩᱵ ᱠᱚᱜ, ᱚᱸᱰᱮ ᱠᱷᱚᱱᱮ ᱞᱟᱹᱭ ᱟᱸᱡᱚᱢ ᱟᱵᱚᱱᱟ᱾ ᱱᱤᱛ ᱦᱚᱸ ᱚᱱᱟ ᱡᱟᱭᱜᱟ ᱨᱮ ᱱᱤᱛᱚᱜ ᱥᱴᱮᱡᱽ ᱵᱮᱱᱟᱣ ᱟᱠᱟᱱᱟ᱾ ᱟᱫᱚ ᱚᱱᱠᱟ ᱜᱮ ᱯᱟᱥᱮᱱ ᱚᱱᱟ ᱰᱟᱭᱨᱮᱠᱥᱚᱱ ᱨᱮᱜᱮ, ᱚᱱᱛᱮ ᱨᱮᱜᱮ ᱡᱟᱦᱟᱸᱭ ᱟᱥᱚᱞ ᱢᱟᱱᱮ ᱟᱵᱚᱨᱮᱱ ᱦᱟᱯᱲᱟᱢ ᱠᱚᱨᱮᱱ ᱞᱟᱥᱮᱨ ᱵᱚᱦᱚᱜ ᱠᱚᱠᱚ ᱫᱩᱲᱩᱵ ᱠᱟᱱ ᱛᱟᱦᱮᱱᱟ᱾ ᱟᱨ ᱱᱚᱜᱼᱚᱭ ᱱᱚᱛᱮ ᱫᱚ ᱵᱟᱫ ᱵᱟᱹᱠᱤ ᱟᱨᱦᱚᱸ ᱛᱤᱱᱟᱹᱜ ᱢᱮᱱᱟᱜ ᱵᱚᱱᱟ ᱟᱵᱚ ᱠᱚᱨᱮᱱ ᱦᱟᱯᱲᱟᱢ ᱠᱚ, ᱩᱱᱠᱩ ᱠᱚ ᱫᱩᱲᱩᱵ ᱠᱟᱱ ᱛᱟᱦᱮᱱᱟ᱾ ᱟᱫᱚ ᱱᱚᱜᱼᱚ ᱱᱚᱣᱟ ᱩᱱ ᱯᱟᱨᱟᱝ ᱡᱟᱭᱜᱟ ᱛᱮ ᱫᱩᱲᱩᱵ ᱠᱟᱛᱮᱱ ᱱᱚᱰᱮ ᱜᱮ ᱠᱟᱛᱷᱟ ᱠᱚ ᱤᱪᱟᱹᱨ ᱵᱤᱪᱟᱹᱨᱮᱫ ᱛᱟᱦᱮᱱ᱾ ᱟᱨ ᱜᱮᱞᱟᱨᱤ ᱴᱟᱭᱤᱯ, ᱢᱟᱱᱮ ᱞᱟᱛᱟᱨ ᱠᱷᱚᱱ ᱪᱚᱴ, ᱚᱱᱟ ᱠᱷᱚᱱ ᱪᱚᱴ, ᱚᱱᱟ ᱠᱷᱚᱱ ᱪᱚᱴ, ᱡᱟᱦᱟᱸ ᱫᱚ ᱥᱴᱮᱰᱤᱭᱟᱢ ᱠᱚᱨᱮ ᱵᱚᱱ ᱧᱮᱞ ᱧᱟᱢᱟ ᱚᱱᱟ ᱠᱚ ᱡᱤᱱᱤᱥ᱾ ᱟᱫᱚ ᱚᱴᱳᱢᱮᱴᱤᱠ ᱱᱚᱣᱟ ᱩᱱ ᱥᱚᱢᱚᱭ ᱱᱚᱝᱠᱟ ᱛᱟᱦᱮᱸ ᱞᱮᱱᱟ ᱞᱩᱜᱩ ᱵᱟᱵᱟᱣᱟᱜ ᱵᱷᱚᱨ ᱟᱨ ᱟᱥᱤᱥ ᱛᱮ᱾ ᱥᱟᱹᱨᱤᱜᱮ, ᱡᱟᱦᱟᱸ ᱥᱚᱝᱵᱤᱫᱷᱟᱱ ᱨᱚᱪᱚᱱᱟ ᱨᱮᱭᱟᱜ ᱠᱟᱛᱷᱟ ᱵᱚᱱ ᱞᱟᱹᱭ ᱠᱮᱫᱟ ᱵᱚᱱ, ᱟᱵᱚ ᱥᱟᱱᱛᱟᱲ ᱠᱚᱣᱟᱜ ᱜᱮ ᱱᱚᱝᱠᱟᱱᱟᱜ ᱢᱤᱫᱴᱮᱱ ᱥᱚᱝᱵᱤᱫᱷᱟᱱ ᱠᱟᱱ ᱛᱟᱵᱚᱱᱟ, ᱡᱟᱦᱟᱸ ᱫᱚ ᱵᱷᱟᱨᱚᱛ ᱨᱮᱭᱟᱜ ᱥᱚᱝᱵᱤᱫᱷᱟᱱ ᱠᱷᱚᱱ ᱦᱚᱸ ᱞᱟᱹᱴᱩ ᱥᱚᱝᱵᱤᱫᱷᱟᱱ, ᱢᱮᱱᱠᱷᱟᱱ ᱚᱞ ᱨᱮ ᱵᱟᱹᱱᱩᱜᱼᱟ᱾ ᱢᱮᱱᱠᱷᱟᱱ ᱱᱚᱣᱟ ᱦᱚᱸᱵᱚᱱ ᱞᱟᱹᱭ ᱫᱟᱲᱮᱭᱟᱜᱼᱟ ᱵᱚᱱ, ᱟᱵᱚᱣᱟᱜ ᱱᱚᱣᱟ ᱥᱚᱝᱵᱤᱫᱷᱟᱱ ᱜᱮ ᱟᱵᱚ ᱵᱷᱟᱨᱚᱛ ᱥᱚᱨᱠᱟᱨ ᱦᱚᱸᱭ ᱯᱷᱚᱞᱳᱭᱟᱭ᱾ ᱤᱵᱷᱮᱱ ᱵᱷᱟᱨᱚᱛ ᱥᱚᱨᱠᱟᱨ ᱟᱵᱚᱣᱟᱜ ᱟᱹᱰᱤ ᱠᱤᱪᱷᱩ ᱡᱤᱱᱤᱥ ᱯᱷᱚᱞᱳ ᱠᱟᱛᱮᱫ ᱚᱱᱟ ᱠᱚ ᱡᱤᱱᱤᱥ ᱛᱤᱱ ᱮᱰᱟᱯᱴᱮᱥᱚᱱ ᱟᱠᱟᱫᱟᱭ, ᱮᱰᱟᱯᱴᱮᱥᱚᱱ ᱠᱟᱛᱮᱫ ᱩᱱᱤ ᱚᱞ ᱛᱚᱞ ᱟᱠᱟᱫᱟᱭ᱾ ᱢᱮᱱᱠᱷᱟᱱ ᱟᱵᱚ ᱫᱚ ᱵᱟᱵᱚᱱ ᱚᱞ ᱛᱚᱞ ᱟᱠᱟᱫᱟ᱾ ᱤᱱᱟᱹᱜᱮ ᱡᱟ ᱢᱤᱫᱴᱮᱡ ᱨᱟᱹᱥᱠᱟᱹ ᱨᱮᱭᱟᱜ ᱠᱟᱛᱷᱟ ᱵᱚᱱ ᱞᱟᱹᱭ ᱟᱨ ᱫᱩᱠ ᱨᱮᱭᱟᱜ ᱠᱟᱛᱷᱟ ᱵᱚᱱ ᱞᱟᱹᱭ᱾ ᱨᱟᱹᱥᱠᱟᱹ ᱫᱚ ᱱᱚᱣᱟ ᱠᱷᱟᱹᱛᱤᱨ ᱛᱤᱧ ᱞᱟᱹᱭ ᱦᱚᱪᱚ ᱠᱮᱫᱟ, ᱟᱵᱚᱣᱟᱜ ᱚᱞ ᱛᱚᱞ ᱵᱟᱹᱱᱩᱜᱼᱟ, ᱢᱮᱱᱠᱷᱟᱱ ᱟᱵᱚ ᱥᱟᱱᱛᱟᱲ ᱥᱚᱢᱟᱡᱽ ᱨᱮ ᱡᱟᱦᱟᱸ ᱠᱚᱨᱮ ᱜᱮ ᱢᱮᱱᱟᱜ ᱵᱚᱱᱟ, ᱥᱟᱱᱟᱢ ᱠᱚᱜᱮ ᱟᱵᱚᱣᱟᱜ ᱥᱚᱢᱟᱡᱽ ᱨᱮᱭᱟᱜ ᱨᱟᱹᱭ ᱨᱤᱛᱤ ᱱᱤᱛᱤ ᱡᱷᱚᱛᱚ ᱨᱚᱠᱚᱢᱟᱜ ᱵᱚᱱ ᱢᱟᱱᱟᱣ ᱵᱟᱛᱟᱣ ᱠᱟᱛᱮᱫ ᱵᱚᱱ ᱪᱟᱞᱟᱜ ᱟᱵᱚᱱ᱾ ᱢᱮᱱᱠᱷᱟᱱ ᱛᱤᱦᱤᱧ ᱫᱤᱱ ᱩᱱᱠᱩ ᱡᱟᱦᱟᱸ ᱥᱮ ᱟᱵᱚ ᱵᱷᱟᱨᱚᱛ ᱥᱚᱨᱠᱟᱨ ᱦᱚᱸᱵᱚᱱ ᱞᱟᱹᱭ ᱫᱟᱲᱮᱭᱟᱜᱼᱟ ᱵᱚᱱ, ᱟᱭᱟᱜ ᱚᱞ ᱛᱚᱞ ᱨᱮ ᱢᱮᱱᱟᱜᱼᱟ ᱟᱹᱰᱤ ᱠᱤᱪᱷᱩ ᱥᱚᱝᱵᱤᱫᱷᱟᱱ ᱨᱮᱭᱟᱜ ᱠᱟᱛᱷᱟ᱾ ᱚᱱᱟ ᱥᱚᱝᱵᱤᱫᱷᱟᱱ ᱵᱟᱨ ᱵᱟᱨ ᱨᱟᱹᱯᱩᱫ ᱠᱟᱛᱮᱫ ᱱᱟᱣᱟ ᱥᱚᱝᱵᱤᱫᱷᱟᱱ ᱦᱚᱸ ᱡᱩᱛᱩᱜ ᱠᱟᱱ ᱞᱮᱠᱟ ᱵᱚᱱ ᱵᱩᱡᱽ ᱧᱟᱢ ᱫᱟᱲᱮᱭᱟᱜ ᱠᱟᱱᱟ ᱛᱤᱦᱤᱧ ᱜᱟᱯᱟ ᱫᱤᱱ ᱦᱤᱞᱳᱜ᱾ ᱢᱮᱱᱠᱷᱟᱱ ᱱᱚᱣᱟ ᱦᱩᱫᱤᱥ ᱨᱮᱭᱟᱜ ᱠᱟᱛᱷᱟ ᱠᱟᱱ ᱛᱟᱵᱚᱱᱟ, ᱛᱤᱱᱟᱹᱜ ᱱᱟᱯᱟᱭ, ᱛᱤᱱᱟᱹᱜ ᱥᱚᱨᱮᱥ, ᱛᱤᱱᱟᱹᱜ ᱜᱮ ᱡᱚᱛᱚ ᱠᱷᱚᱱᱟᱜ ᱞᱟᱦᱟ ᱛᱟᱵᱚᱱᱟ ᱟᱵᱚᱣᱟᱜ ᱥᱟᱱᱛᱟᱲ ᱥᱚᱢᱟᱡᱽ ᱨᱮᱭᱟᱜ ᱥᱟᱱᱛᱟᱲᱤ ᱥᱚᱝᱵᱤᱫᱷᱟᱱ᱾